ᱥᱟᱱᱟᱢ ᱠᱚᱜᱮ ᱡᱚᱦᱟᱨ, ᱡᱚᱛᱚ ᱠᱚᱜᱮ ᱥᱟᱹᱜᱩᱱ ᱥᱮᱛᱟᱜ᱾ ᱟᱵᱚᱣᱟᱜ ᱱᱚᱣᱟ ᱜᱚᱲᱚ ᱥᱚᱯᱚᱦᱚᱫ ᱟᱠᱷᱲᱟ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱ᱾ ᱟᱨ ᱛᱮᱦᱮᱧ ᱫᱚ ᱟᱹᱛᱩ ᱨᱮ ᱢᱩᱪᱟᱹᱫ ᱫᱤᱱ ᱛᱤᱧ, ᱱᱚᱜᱼᱚᱭ ᱱᱤᱛᱚᱜ ᱤᱧ ᱚᱰᱚᱠᱚᱜ ᱞᱟᱹᱜᱤᱫ᱾ ᱟᱹᱰᱤ ᱫᱩᱠ ᱵᱩᱡᱷᱟᱹᱜ ᱠᱟᱱᱟ ᱛᱟᱵᱚᱱ᱾ ᱟᱨ ᱪᱮᱫ ᱵᱚᱱ ᱪᱤᱠᱟᱹᱭᱟ, ᱟᱹᱰᱤ ᱠᱩᱥᱤ ᱨᱟᱹᱥᱠᱟᱹ ᱛᱮ ᱚᱠᱟ ᱞᱮᱠᱟ 3-4 ᱫᱤᱱ ᱯᱚᱞᱚᱢ ᱜᱚᱫ ᱮᱱᱟ, ᱵᱟᱭ ᱴᱷᱤᱠᱟᱹ ᱜᱚᱫ ᱞᱮᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱯᱟᱞᱮ ᱯᱟᱹᱪᱷᱞᱟᱹ ᱥᱮᱫ ᱫᱚ ᱚᱲᱟᱜ ᱠᱚᱨᱮᱱᱟᱜ ᱚᱵᱚᱥᱛᱟ, ᱦᱚᱲ ᱵᱟᱝ ᱛᱟᱦᱮᱸ ᱛᱮ ᱱᱚᱜᱼᱚ ᱱᱚᱝᱠᱟ ᱚᱵᱚᱥᱛᱟ ᱪᱟᱵᱟ ᱟᱠᱟᱱᱟ᱾ ᱟᱫᱚ ᱚᱠᱚᱭ ᱪᱚ ᱱᱟᱜ ᱟᱹᱰᱤ ᱵᱷᱟᱜᱽᱜᱚᱵᱟᱱ ᱦᱚᱲᱮ ᱵᱮᱱᱟᱜᱼᱟ᱾ ᱦᱳᱭ, ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱱᱟᱣᱟ ᱯᱮᱲᱟ ᱱᱟᱦᱟᱜ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱵᱚᱱ, ᱚᱱᱟ ᱫᱚ ᱫᱚᱥᱚᱱ ᱵᱟᱠᱷᱨᱟ ᱞᱟᱹᱜᱤᱫ ᱱᱚᱰᱮ ᱥᱟᱦᱟᱱ ᱠᱚ ᱫᱚᱦᱚ ᱟᱠᱟᱱᱟ᱾ ᱰᱤᱥᱮᱢᱵᱚᱨ ᱢᱟᱥ ᱨᱮ ᱛᱟᱞᱮ ᱱᱟᱜ ᱫᱚᱥᱚᱱ ᱢᱮᱱᱟᱜᱼᱟ᱾ ᱟᱫᱚ ᱚᱱᱟ ᱞᱟᱹᱜᱤᱫ ᱯᱩᱨᱟᱹᱯᱩᱨᱤ ᱯᱨᱤᱯᱟᱨᱮᱥᱚᱱ ᱦᱩᱭ ᱟᱠᱟᱱᱟ᱾ ᱱᱚᱰᱮ ᱠᱚᱫᱚ ᱯᱩᱨᱟᱹ ᱚᱡᱽᱨᱟ ᱪᱟᱵᱟ ᱟᱠᱟᱱᱟ᱾ ᱚᱱᱟ ᱠᱚᱫᱚ ᱪᱟᱥ ᱧᱚᱜ ᱞᱮᱫᱟ ᱞᱮ ᱛᱟᱦᱮᱸᱫ ᱵᱮᱸᱜᱟᱲ ᱠᱚ, ᱚᱱᱟ ᱠᱚ ᱜᱚᱡ ᱤᱫᱤ ᱠᱮᱫᱟ᱾ ᱟᱨ ᱱᱚᱜᱼᱚᱭ ᱱᱚᱰᱮ ᱱᱤᱢ ᱫᱟᱨᱮ, ᱱᱚᱣᱟ ᱱᱟᱦᱟᱜ ᱟᱹᱰᱤ ᱥᱩᱵᱤᱫᱷᱟᱜ ᱠᱟᱱᱟ ᱫᱟᱹᱛᱟᱹᱱᱤ ᱯᱷᱟᱹᱛᱟᱹᱱᱤ ᱯᱮᱴᱮᱡ ᱠᱚ ᱞᱟᱹᱜᱤᱫ ᱟᱹᱰᱤ ᱮᱠ ᱱᱚᱢᱵᱚᱨ᱾ ᱫᱟᱹᱛᱟᱹᱱᱤ ᱱᱚᱰᱮ ᱵᱚᱱ ᱯᱮᱴᱮᱡ ᱛᱟᱨᱟᱭᱟ ᱢᱤᱫ ᱠᱟᱹᱴᱤᱡ᱾ ᱚᱱᱟ ᱨᱮ ᱱᱚᱰᱮ ᱢᱟᱹᱨᱤᱪ ᱠᱚ ᱪᱟᱥ ᱧᱚᱜ ᱟᱠᱟᱫ ᱛᱟᱵᱚᱱ᱾ ᱱᱚᱰᱮ ᱦᱚᱸ ᱚᱱᱟ ᱵᱮᱸᱜᱟᱲ ᱠᱚ ᱪᱟᱥ ᱧᱚᱜ ᱞᱮᱱᱟ, ᱵᱮᱸᱜᱟᱲ ᱠᱚᱢᱟ ᱜᱚᱡ ᱤᱫᱤᱭᱮᱱ ᱜᱮᱭᱟ᱾ ᱟᱨ ᱥᱟᱭᱠᱮᱞ ᱯᱮ ᱧᱮᱞᱮᱫᱼᱟ ᱪᱮ ᱵᱟᱝ? ᱥᱮᱫᱟᱭ ᱛᱟᱦᱮᱸᱫ ᱤᱧ ᱵᱟᱵᱟ ᱱᱚᱜᱼᱚ ᱱᱚᱣᱟ ᱥᱟᱭᱠᱮᱞ ᱛᱮᱜᱮ ᱠᱚᱞᱮᱡᱽ ᱠᱚ ᱛᱟᱦᱮᱸᱫ ᱮ ᱥᱮᱱᱚᱜᱼᱟ᱾ ᱱᱮᱛᱟᱨ ᱫᱚ ᱦᱤᱨᱳ ᱥᱟᱭᱠᱮᱞ, ᱚᱱᱟ ᱢᱩᱪᱟᱹᱫ ᱨᱮᱯᱮ ᱧᱮᱞ ᱫᱟᱲᱮᱭᱟᱜ ᱠᱟᱱᱟ ᱪᱮ ᱵᱟᱝ? ᱮᱠ ᱱᱚᱢᱵᱚᱨ ᱚᱵᱚᱥᱛᱟ ᱨᱮ ᱢᱮᱱᱟᱜᱼᱟ, ᱠᱚᱱᱰᱤᱥᱚᱱ ᱢᱟᱱᱮ ᱮᱠ ᱱᱚᱢᱵᱚᱨ ᱠᱚᱱᱰᱤᱥᱚᱱ᱾ ᱟᱨ ᱛᱟᱵᱚᱱ ᱱᱚᱜᱼᱚ ᱱᱚᱛᱮ ᱫᱚ ᱥᱚᱡᱽᱱᱟ ᱥᱩᱴᱤ ᱫᱟᱨᱮ ᱢᱮᱱᱟᱜᱼᱟ᱾ ᱱᱚᱜᱼᱚᱭ ᱱᱚᱰᱮ ᱫᱚ ᱞᱮᱢᱵᱩ ᱫᱟᱨᱮ ᱛᱟᱵᱚᱱ᱾ ᱱᱚᱣᱟ ᱞᱮᱢᱵᱩ ᱫᱟᱨᱮ ᱫᱚ ᱤᱧ ᱜᱤᱧ ᱞᱟᱜᱟᱣ ᱟᱠᱟᱫ ᱫᱚ, ᱛᱤᱥ ᱱᱟᱝ ᱡᱚᱜᱼᱟ ᱪᱮ ᱵᱟᱭ ᱡᱚᱜᱼᱟ᱾ ᱟᱨ ᱛᱟᱵᱚᱱ ᱧᱮᱞ ᱧᱮᱞ ᱛᱮᱜᱮ ᱚᱠᱟ ᱞᱮᱠᱟ ᱚᱠᱛᱚ ᱠᱚ ᱯᱚᱞᱚᱢᱮᱱᱟ, ᱵᱟᱭ ᱴᱷᱤᱠᱟᱹ ᱜᱚᱫ ᱞᱮᱱᱟ᱾ ᱟᱹᱰᱤ ᱠᱩᱥᱤ ᱵᱩᱡᱷᱟᱹᱣ ᱮᱱᱟ ᱟᱹᱛᱩ ᱨᱮ᱾ ᱠᱩᱥᱤ ᱨᱟᱹᱥᱠᱟᱹ ᱛᱮ 3 ᱫᱤᱱ ᱞᱮ ᱯᱟᱨᱚᱢ ᱠᱟᱫᱟ᱾ ᱟᱨ ᱯᱟᱨᱟᱵᱽ ᱦᱚᱸ ᱪᱟᱵᱟᱭᱮᱱᱟ, ᱪᱷᱩᱴᱤ ᱠᱚᱦᱚᱸ ᱯᱩᱨᱟᱹᱣᱮᱱ ᱜᱮᱭᱟ᱾ ᱟᱫᱚ ᱦᱟᱱᱛᱮ ᱞᱮ ᱨᱩᱣᱟᱹᱲ ᱥᱮᱱᱚᱜᱼᱟ᱾ ᱫᱩᱠ ᱢᱟ ᱵᱩᱡᱷᱟᱹᱜ ᱠᱟᱱ ᱜᱮᱭᱟ, ᱟᱨ ᱪᱮᱫ ᱵᱚᱱ ᱪᱤᱠᱟᱹᱭᱟ? ᱫᱩᱠ ᱵᱩᱡᱷᱟᱹᱣ ᱨᱮᱦᱚᱸ ᱨᱩᱣᱟᱹᱲ ᱛᱮᱢᱟ ᱦᱩᱭᱩᱜᱼᱟ᱾ ᱟᱨ ᱱᱚᱣᱟ ᱡᱟᱦᱟᱸ ᱠᱩᱸᱰᱟᱹ ᱯᱮ ᱧᱮᱞᱮᱫ ᱛᱟᱵᱚᱱ, ᱱᱚᱣᱟ ᱫᱚ ᱩᱢ ᱵᱟᱲᱟ ᱵᱟᱠᱷᱨᱟ ᱠᱚ ᱞᱟᱹᱜᱤᱫ ᱟᱹᱰᱤ ᱪᱮᱦᱨᱟ᱾ ᱱᱚᱣᱟ ᱫᱚ ᱟᱞᱮ ᱠᱚ ᱞᱟᱹᱜᱤᱫ ᱢᱤᱫ ᱫᱤᱱ ᱢᱤᱫ ᱫᱤᱱ ᱫᱚ ᱥᱩᱭᱢᱤᱝ ᱯᱩᱞ ᱵᱮᱱᱟᱣ ᱜᱚᱫᱚᱜ ᱜᱮᱭᱟ, ᱡᱟᱦᱟᱸ ᱛᱤᱨᱮ ᱤᱧ ᱟᱭᱳ ᱵᱟᱭ ᱦᱮᱡ ᱜᱚᱫᱚᱜᱼᱟ, ᱚᱲᱟᱜ ᱦᱚᱲ ᱵᱟᱠᱚ ᱦᱤᱡᱩᱜᱼᱟ, ᱟᱞᱮ ᱱᱚᱰᱮ ᱞᱮ ᱩᱢ ᱵᱟᱲᱟ ᱜᱚᱫᱚᱜ ᱜᱮᱭᱟ᱾ ᱱᱚᱣᱟ ᱦᱚᱸ ᱟᱞᱮᱭᱟᱜ ᱫᱚ ᱥᱩᱭᱢᱤᱝ ᱯᱩᱞ ᱠᱟᱱ ᱜᱮᱭᱟ᱾ ᱟᱨ ᱱᱚᱜᱼᱚᱭ ᱱᱚᱰᱮ ᱯᱷᱟᱫᱟ ᱵᱟᱲᱜᱮ ᱯᱮ ᱧᱮᱞ ᱫᱟᱲᱮᱭᱟᱜ ᱠᱟᱱᱟ, ᱱᱤᱛᱚᱜ ᱢᱟ ᱫᱟᱜ ᱫᱤᱱ ᱛᱮ ᱱᱟᱥᱮ ᱫᱷᱟᱨᱟ ᱤᱭᱟᱹ ᱧᱚᱜ ᱠᱟᱱᱟ᱾ ᱱᱚᱣᱟ ᱠᱚ ᱚᱢᱚᱱ ᱠᱟᱱᱟ, ᱱᱚᱣᱟ ᱠᱚ ᱠᱷᱚᱱᱟᱜ ᱯᱩᱨᱟᱹ ᱥᱟᱯᱷᱟ ᱦᱩᱭᱩᱜᱼᱟ᱾ ᱟᱨ 2-3 ᱪᱟᱸᱫᱚ ᱠᱷᱟᱱ ᱜᱮ ᱱᱚᱣᱟ ᱠᱚᱫᱚ ᱯᱩᱨᱟᱹ ᱥᱟᱯᱷᱟ, ᱪᱮᱫᱟᱜ ᱪᱮ ᱫᱚᱥᱚᱱ ᱢᱮᱱᱟᱜᱼᱟ ᱱᱟᱦᱟᱜ ᱛᱟᱞᱮ ᱰᱤᱥᱮᱢᱵᱚᱨ ᱨᱮ, ᱛᱟᱵᱚᱱ ᱟᱰᱵᱷᱟᱱᱥ ᱤᱧ ᱞᱟᱹᱭ ᱧᱚᱜ ᱟᱯᱮ ᱠᱟᱱᱟ᱾ ᱯᱩᱨᱟᱹ ᱮᱱᱠᱷᱟᱱ ᱡᱳᱨᱥᱳᱨ ᱱᱟᱦᱟᱜ ᱦᱩᱭᱩᱜᱼᱟ ᱢᱟᱥᱛᱤ, ᱢᱟᱱᱮ ᱯᱩᱨᱟᱹ ᱡᱳᱨᱥᱳᱨ᱾ ᱟᱨ ᱱᱚᱰᱮ ᱛᱟᱵᱚᱱ ᱥᱚᱠᱛᱚ ᱢᱟᱨᱟᱝ ᱥᱤᱸᱫᱩᱨᱤ ᱫᱟᱨᱮ ᱛᱟᱦᱮᱸ ᱞᱮᱱᱟ, ᱟᱞᱮ ᱡᱟᱦᱟᱸ ᱨᱮ ᱦᱩᱰᱤᱧ ᱦᱩᱰᱤᱧ ᱞᱮ ᱛᱟᱦᱮᱸ ᱞᱮᱱᱟ, ᱥᱚᱠᱛᱚ ᱩᱥᱩᱞᱟᱜ ᱥᱤᱸᱫᱩᱨᱤ ᱫᱟᱨᱮ ᱛᱟᱦᱮᱸ ᱞᱮᱱᱟ᱾ ᱟᱫᱚ ᱚᱱᱟ ᱠᱚᱫᱚᱞᱮ ᱜᱮᱫ ᱯᱷᱩᱨᱪᱟᱹ ᱟᱠᱟᱫᱼᱟ᱾ ᱱᱚᱣᱟ ᱠᱚ ᱱᱟᱥᱮ ᱱᱟᱥᱮ ᱥᱟᱜᱟᱢ ᱱᱟᱦᱟᱜ ᱥᱟᱜᱮᱱᱚᱜ ᱠᱟᱱᱟ, ᱱᱚᱣᱟ ᱠᱚ ᱱᱟᱦᱟᱜ ᱞᱮ ᱜᱮᱫ ᱯᱷᱩᱨᱪᱟᱹ ᱠᱟᱜᱼᱟ᱾ ᱱᱚᱣᱟ ᱠᱚᱫᱚ ᱵᱟᱵᱚᱱ ᱫᱚᱦᱚᱭᱟ, ᱯᱩᱨᱟᱹ ᱵᱚᱱ ᱥᱟᱯᱷᱟᱭᱟ᱾ ᱱᱚᱣᱟ ᱦᱟᱥᱟ ᱠᱚᱞᱮ ᱩᱵ ᱦᱚᱪᱚ ᱟᱠᱟᱫᱼᱟ, ᱱᱚᱣᱟ ᱦᱟᱥᱟ ᱠᱚᱦᱚᱸ ᱥᱟᱯᱷᱟ ᱦᱩᱭᱩᱜᱼᱟ, ᱡᱚᱛᱚᱣᱟᱜ ᱜᱮ ᱥᱟᱯᱷᱟ ᱵᱟᱲᱟ ᱦᱩᱭᱩᱜᱼᱟ᱾ ᱟᱨ ᱱᱚᱜᱼᱚ ᱱᱚᱝᱠᱟ ᱢᱩᱪᱟᱹᱫ ᱫᱤᱱ ᱨᱮᱱᱟᱜ ᱢᱩᱪᱟᱹᱫ ᱵᱷᱤᱰᱤᱭᱳ ᱠᱞᱤᱯ ᱟᱯᱮᱧ ᱫᱮᱠᱷᱟᱣ ᱧᱚᱜ ᱟᱯᱮ ᱠᱟᱱᱟ᱾ ᱟᱨ ᱦᱚᱞᱟ ᱧᱤᱫᱟᱹ ᱡᱟᱦᱟᱸ ᱯᱨᱳᱜᱨᱟᱢ ᱠᱟᱛᱷᱟᱧ ᱞᱟᱹᱭᱮᱫ ᱛᱟᱦᱮᱸᱫ ᱛᱟᱵᱚᱱ, ᱞᱚᱜᱚᱱ ᱠᱚ ᱦᱚᱦᱚᱣᱟᱫ ᱞᱮᱭᱟ, ᱵᱟᱞᱮ ᱧᱮᱞ ᱫᱟᱲᱮᱭᱟᱫᱟ ᱯᱨᱳᱜᱨᱟᱢ᱾ ᱚᱱᱟ ᱯᱨᱳᱜᱨᱟᱢ ᱨᱮᱱᱟᱜ ᱠᱤᱪᱷᱩ ᱜᱟᱱ ᱥᱚᱨᱴ ᱠᱞᱤᱯ ᱤᱧ ᱞᱟᱜᱟᱣ ᱠᱟᱜᱼᱟ ᱛᱟᱵᱚᱱ, ᱟᱨ ᱱᱤᱦᱟᱹᱛ ᱜᱮ ᱧᱮᱞ ᱯᱮ᱾ ᱟᱨ ᱴᱷᱤᱠ ᱜᱮᱭᱟ ᱛᱚᱵᱮ, ᱫᱮᱞᱟ ᱱᱤᱛᱚᱜ ᱫᱚ ᱟᱵᱚ ᱱᱚᱣᱟ ᱠᱟᱹᱢᱤ ᱠᱚ ᱪᱟᱵᱟ ᱵᱟᱲᱟ ᱠᱟᱛᱮᱫ ᱵᱚᱱ ᱨᱮᱰᱤᱜᱼᱟ ᱟᱨ ᱵᱚᱱ ᱚᱰᱚᱠ ᱩᱛᱟᱹᱨᱚᱜᱼᱟ ᱞᱚᱜᱚᱱ, ᱚᱠᱛᱚ ᱠᱚ ᱵᱟᱝ ᱵᱤᱞᱚᱢ ᱠᱟᱛᱮᱫ᱾ ᱟᱨ ᱛᱟᱵᱚᱱ ᱢᱟᱲᱟᱝ ᱫᱷᱟᱣ ᱪᱷᱩᱴᱤ ᱨᱮ ᱦᱮᱡ ᱦᱩᱭ ᱞᱮᱱ ᱫᱚ, ᱩᱱ ᱡᱚᱦᱚᱜ ᱱᱚᱜᱼᱚ ᱱᱚᱣᱟ ᱥᱤᱸᱫᱩᱨᱤ ᱠᱚ ᱟᱨ ᱟᱲᱮ ᱠᱷᱚᱱ ᱢᱟᱜ ᱟᱹᱜᱩ ᱦᱩᱭ ᱠᱟᱱᱟ᱾ ᱟᱨ ᱦᱚᱲ ᱢᱟ ᱛᱟᱦᱮᱸ ᱵᱟᱝ ᱛᱮ ᱱᱚᱣᱟ ᱠᱚ ᱥᱟᱡᱟᱣ ᱥᱟᱯᱲᱟᱣ ᱵᱟᱭ ᱜᱟᱱᱚᱜ ᱠᱟᱱᱟ᱾ ᱟᱫᱚ ᱱᱚᱜᱼᱚ ᱱᱚᱝᱠᱟ ᱜᱮ ᱫᱚᱦᱚ ᱜᱤᱰᱤ ᱦᱩᱭ ᱠᱟᱱᱟ᱾ ᱱᱚᱜᱼᱚ ᱱᱚᱛᱮ ᱯᱮ ᱧᱮᱞ ᱫᱟᱲᱮᱭᱟᱜ ᱠᱟᱱ ᱜᱮᱭᱟ ᱯᱟᱞᱮ ᱟᱞᱮᱭᱟᱜ ᱥᱤᱞᱯᱤᱧ ᱛᱟᱞᱮ ᱛᱟᱵᱚᱱ᱾ ᱱᱚᱣᱟ ᱥᱤᱞᱯᱤᱧ ᱫᱚ ᱟᱞᱮ ᱜᱮᱞᱮ ᱵᱮᱱᱟᱣ ᱟᱠᱟᱫ, ᱡᱟᱦᱟᱸ ᱛᱤᱱᱟᱹᱜ ᱠᱚᱲᱟ ᱠᱚ ᱟᱞᱮ ᱨᱩᱢ ᱨᱮ ᱛᱟᱦᱮᱱᱟ, ᱩᱱᱠᱩ ᱠᱚ ᱟᱞᱮ ᱜᱮᱞᱮ ᱵᱮᱱᱟᱣ ᱟᱠᱟᱫᱼᱟ᱾ ᱟᱹᱰᱤ ᱚᱵᱚᱥᱛᱷᱟ ᱨᱮ ᱢᱮᱱᱟᱜᱼᱟ᱾ ᱱᱚᱣᱟ ᱫᱚ ᱱᱚᱜᱼᱚ ᱱᱚᱝᱠᱟ ᱥᱤᱥᱴᱮᱢ ᱠᱟᱱᱟ, ᱱᱚᱣᱟ ᱫᱚ ᱞᱚᱠ ᱥᱤᱥᱴᱮᱢ ᱠᱟᱱᱟ᱾ ᱟᱨ ᱱᱚᱣᱟ ᱫᱚ ᱦᱩᱭᱩᱜ ᱠᱟᱱᱟ, ᱱᱚᱝᱠᱟ ᱫᱚ ᱦᱩᱭᱩᱜ ᱠᱟᱱᱟ ᱯᱟᱥᱣᱟᱨᱰ, ᱟᱨ ᱱᱚᱣᱟ ᱫᱚ ᱦᱩᱭᱩᱜ ᱠᱟᱱᱟ ᱯᱷᱮᱥ ᱞᱚᱠ᱾ ᱯᱷᱮᱥ ᱞᱚᱠ, ᱟᱨ ᱱᱚᱣᱟ ᱫᱚ ᱯᱮᱴᱚᱱ, ᱱᱚᱝᱠᱟ ᱠᱷᱟᱱ ᱫᱚ ᱯᱮᱴᱚᱱ ᱞᱚᱠ᱾ ᱡᱚᱛᱚ ᱞᱮᱠᱟᱱ ᱞᱚᱠ ᱥᱤᱥᱴᱮᱢ ᱢᱮᱱᱟᱜᱼᱟ, ᱚᱱᱟ ᱫᱚ ᱪᱮᱫ ᱚᱥᱩᱵᱤᱫᱷᱟ ᱵᱟᱹᱱᱩᱜᱼᱟ, ᱪᱤᱞᱤ ᱦᱚᱸ ᱵᱟᱠᱚ ᱯᱟᱨᱚᱢ ᱫᱟᱲᱮᱭᱟᱜᱼᱟ᱾ ᱚᱱᱟ ᱫᱚ 1 ᱱᱚᱢᱵᱚᱨ ᱜᱮᱴ ᱠᱟᱱᱟ ᱛᱟᱵᱚᱱ, ᱢᱮᱲᱦᱮᱫ ᱛᱮᱭᱟᱜ ᱜᱮᱴ ᱦᱚᱸ ᱱᱚᱣᱟ ᱥᱟᱞᱟᱜ ᱵᱟᱭ ᱫᱟᱲᱮᱭᱟᱜᱼᱟ᱾ ᱟᱨ ᱟᱞᱮᱭᱟᱜ ᱵᱟᱲᱜᱮ ᱨᱮᱫᱚ ᱜᱚᱴᱟ ᱯᱟᱲᱟ ᱠᱷᱟᱹᱞᱤ ᱱᱚᱜᱼᱚ ᱱᱚᱣᱟ ᱥᱤᱸᱫᱩᱣᱟᱹᱨᱤ ᱫᱟᱨᱮ ᱜᱮ ᱚᱢᱚᱱ ᱠᱟᱱᱟ, ᱥᱤᱸᱫᱩᱣᱟᱹᱨᱤ ᱫᱟᱨᱮ, ᱱᱤᱢ ᱫᱟᱨᱮ, ᱦᱟᱸᱰᱮ ᱦᱚᱸ ᱱᱤᱢ ᱫᱟᱨᱮ᱾ ᱟᱨ ᱪᱮᱫ ᱵᱚᱱ ᱪᱤᱠᱟᱹᱭᱟ, ᱢᱟ ᱚᱢᱚᱱ ᱩᱛᱟᱹᱨ ᱠᱟᱱᱟ᱾ ᱟᱨ ᱫᱷᱤᱱᱟᱹᱝ ᱠᱷᱟᱱ ᱜᱮ ᱱᱟᱦᱟᱜ ᱱᱚᱣᱟ ᱠᱚᱫᱚ ᱚᱵᱚᱥᱛᱷᱟ ᱨᱮ ᱵᱟᱭ ᱛᱟᱦᱮᱱᱟ, ᱪᱮᱫᱟᱜ ᱪᱮ ᱫᱟᱜᱮᱜᱼᱟᱭ, ᱫᱟᱜᱮᱫ ᱠᱷᱟᱱ ᱚᱱᱟ ᱠᱚ ᱯᱩᱨᱟᱹ ᱞᱮᱥᱮᱨ ᱯᱮᱥᱮᱨ ᱠᱟᱱᱟ᱾ ᱱᱚᱣᱟ ᱫᱟᱜ ᱚᱱᱛᱮ ᱞᱟᱛᱟᱨ ᱥᱮᱫ ᱞᱤᱸᱜᱤᱱ ᱠᱟᱱᱟ, ᱱᱚᱰᱮ ᱯᱩᱨᱟᱹ ᱡᱟᱦᱟᱸ ᱰᱚᱵᱷᱟᱜ ᱞᱮᱠᱟ ᱢᱮᱱᱟᱜᱼᱟ, ᱚᱸᱰᱮ ᱫᱟᱜ ᱛᱚᱸᱵᱟᱜ ᱠᱟᱱᱟ᱾ ᱚᱰᱚᱠ ᱵᱚᱞᱚ ᱠᱟᱹᱴᱤᱡ ᱠᱚᱥᱴᱚ ᱧᱚᱜ ᱠᱟᱱᱟ᱾ ᱵᱟᱲᱜᱮ ᱥᱮᱫ ᱢᱟ ᱚᱱᱠᱟ ᱵᱟᱞᱮ ᱚᱰᱚᱠᱚᱜ ᱠᱟᱱ ᱜᱮᱭᱟ, ᱦᱟᱱᱠᱟ ᱛᱮᱜᱮ ᱞᱮ ᱚᱰᱚᱠᱚᱜ ᱠᱟᱱᱟ᱾ ᱟᱨ ᱱᱚᱰᱮ ᱛᱟᱵᱚ ᱥᱚᱠᱛᱚ ᱢᱟᱨᱟᱝ ᱢᱤᱫᱴᱤᱡ ᱟᱢᱵᱽᱲᱟ ᱫᱟᱨᱮ ᱛᱟᱦᱮᱸ ᱞᱮᱱᱟ, ᱵᱟᱨᱭᱟ ᱛᱟᱦᱮᱸ ᱞᱮᱱᱟ, ᱢᱤᱫᱴᱤᱡ ᱱᱚᱰᱮ ᱛᱟᱦᱮᱸ ᱞᱮᱱᱟ, ᱢᱤᱫᱴᱤᱡ ᱦᱟᱸᱰᱮ ᱛᱟᱦᱮᱸ ᱞᱮᱱᱟ᱾ ᱟᱫᱚ ᱚᱱᱟ ᱠᱚᱦᱚᱸ ᱱᱤᱛᱚᱜ ᱜᱚᱡ ᱪᱟᱵᱟᱭᱮᱱ ᱜᱮᱭᱟ᱾ ᱟᱨ ᱪᱮᱫ ᱵᱚᱱ ᱪᱤᱠᱟᱹᱭᱟ ᱢᱟ, ᱟᱞᱮ ᱦᱚᱲ ᱛᱟᱦᱮᱸ ᱵᱟᱝᱛᱮ ᱱᱚᱣᱟ ᱠᱚ ᱡᱚᱛᱚᱱ ᱵᱟᱞᱮ ᱫᱟᱲᱮᱭᱟᱜ ᱠᱟᱱᱟ᱾ ᱟᱨ ᱦᱟᱯᱮ ᱦᱚᱲ ᱠᱚᱜᱮ ᱛᱤᱥ ᱱᱟᱜ ᱵᱚᱱ ᱡᱩᱲᱟᱹᱣᱮᱫ ᱠᱚᱣᱟ ᱱᱚᱣᱟ ᱠᱚ ᱡᱚᱛᱚᱱ ᱦᱟᱛᱟᱣ ᱞᱟᱹᱜᱤᱫ ᱛᱮ᱾ ᱚᱱᱮ ᱚᱱᱠᱟ ᱠᱟᱛᱷᱟ ᱛᱟᱵᱚᱱ᱾ ᱟᱨ ᱦᱟᱱᱟ ᱱᱚᱛᱮ ᱫᱚ ᱵᱟᱲᱜᱮ, ᱱᱚᱣᱟ ᱦᱟᱱᱟ ᱯᱮ ᱧᱮᱞ ᱫᱟᱲᱮᱭᱟᱜ ᱠᱟᱱ ᱜᱮᱭᱟ ᱯᱟᱞᱮ ᱵᱩᱨᱩ᱾ ᱟᱞᱮ ᱚᱲᱟᱜ ᱠᱷᱚᱱ ᱵᱩᱨᱩ ᱫᱚ ᱯᱩᱨᱟᱹ ᱥᱩᱨ ᱨᱮ, ᱯᱩᱨᱟᱹ ᱯᱟᱹᱪᱷᱞᱟᱹ ᱨᱮᱯᱮ ᱧᱮᱞ ᱫᱟᱲᱮᱭᱟᱜ ᱠᱟᱱᱟ, ᱯᱩᱨᱟᱹ ᱵᱩᱨᱩ ᱧᱮᱞᱚᱜ ᱠᱟᱱᱟ᱾ ᱟᱨ ᱟᱞᱮ ᱫᱚ ᱡᱟᱦᱟᱱᱟᱜ ᱚᱱᱟ ᱥᱟᱠᱟᱢ ᱠᱚ, ᱥᱟᱦᱟᱱ ᱠᱚ ᱡᱟᱦᱟᱸᱭ ᱠᱚ ᱫᱚᱨᱠᱟᱨ ᱱᱟᱦᱟᱜ, ᱫᱚᱨᱠᱟᱨ ᱢᱟᱵᱚᱱ ᱫᱚᱨᱠᱟᱨ ᱠᱟᱱ, ᱡᱟᱦᱟᱸᱭ ᱢᱮᱱᱛᱮ ᱫᱚ ᱵᱟᱝ, ᱟᱹᱰᱤ ᱦᱚᱲ ᱜᱮᱵᱚᱱ ᱫᱚᱨᱠᱟᱨᱚᱜ ᱠᱟᱱᱟ, ᱮᱱᱠᱷᱟᱱ ᱰᱟᱭᱨᱮᱠᱴ ᱦᱟᱱᱟ ᱵᱩᱨᱩ ᱞᱮ ᱥᱮᱱᱚᱜ ᱠᱟᱱᱟ᱾ ᱡᱟᱹᱥᱛᱤ ᱥᱟᱺᱜᱤᱧ ᱵᱟᱹᱱᱩᱜᱼᱟ, 1 ᱠᱤᱞᱳᱢᱤᱴᱟᱨ ᱜᱟᱱ ᱜᱮ ᱯᱟᱞᱮ ᱦᱮᱱᱟᱜᱼᱟ᱾ ᱚᱸᱰᱮ ᱥᱮᱱ ᱞᱮᱱᱠᱷᱟᱱ ᱜᱮ ᱛᱟᱨᱯᱚᱨᱮ ᱡᱚᱛᱚᱣᱟᱜ ᱮᱵᱮᱞᱮᱵᱮᱞ, ᱵᱚᱸᱜᱟ ᱵᱩᱨᱩ ᱡᱤᱱᱤᱥ ᱠᱚ, ᱜᱷᱟᱥ ᱠᱚ, ᱮᱢᱟᱱ ᱛᱮᱢᱟᱱ ᱥᱟᱦᱟᱱ ᱠᱚ᱾ ᱟᱨ ᱱᱚᱣᱟ ᱠᱚᱫᱚ ᱛᱟᱵᱚᱱ ᱚᱸᱰᱮ ᱠᱷᱚᱱ ᱫᱚ ᱵᱟᱭ ᱟᱹᱜᱩ ᱟᱠᱟᱱᱟ, ᱱᱚᱣᱟ ᱫᱚ ᱟᱞᱮᱭᱟᱜ ᱵᱟᱹᱫᱽ ᱛᱟᱞᱮ ᱢᱮᱱᱟᱜᱼᱟ, ᱟᱫᱚ ᱚᱸᱰᱮ ᱵᱟᱹᱫᱽ ᱠᱷᱚᱱ ᱜᱤᱧ ᱟᱹᱜᱩ ᱟᱠᱟᱫ ᱱᱚᱣᱟ ᱠᱚᱫᱚ᱾ ᱟᱨ ᱱᱚᱜᱼᱚᱭ ᱱᱚᱝᱠᱟ ᱫᱚᱦᱚ ᱟᱠᱟᱱᱟ, ᱟᱨ ᱫᱟᱜ ᱛᱮ ᱞᱚᱦᱚᱫᱚᱜ ᱠᱟᱱᱟ, ᱪᱮᱫ ᱦᱚᱸ ᱵᱟᱭ ᱪᱤᱠᱟᱹ ᱫᱟᱲᱮᱭᱟᱜ ᱠᱟᱱᱟ ᱵᱚᱱ᱾ ᱟᱨ ᱦᱚᱲ ᱜᱮ ᱵᱟᱢ ᱛᱟᱦᱮᱱ ᱠᱷᱟᱱ ᱪᱤᱠᱟᱹᱛᱮ ᱪᱮᱫ ᱮᱢ ᱪᱤᱠᱟᱹᱭᱟ? ᱟᱨ ᱱᱚᱣᱟ ᱯᱮ ᱧᱮᱞ ᱫᱟᱲᱮᱭᱟᱜ ᱠᱟᱱᱟ ᱪᱮ? ᱱᱚᱣᱟ ᱨᱮᱱᱟᱜ ᱥᱩᱴᱤ ᱯᱮ ᱧᱮᱞ ᱟᱠᱟᱫ ᱠᱷᱟᱱ ᱯᱮ ᱢᱚᱱ ᱠᱩᱥᱤ ᱩᱛᱟᱹᱨᱚᱜᱼᱟ, ᱯᱩᱨᱟᱹ ᱢᱚᱴᱟ ᱢᱚᱴᱟ ᱥᱩᱴᱤ᱾ ᱟᱹᱰᱤ ᱰᱷᱮᱨ ᱠᱚ ᱡᱚᱜᱼᱟ, ᱯᱩᱨᱟᱹ ᱢᱚᱴᱟ ᱢᱚᱴᱟ ᱥᱩᱴᱤ᱾ ᱱᱚᱣᱟ ᱠᱚ ᱠᱷᱟᱹᱞᱤ ᱢᱩᱱᱜᱟᱹ ᱫᱟᱨᱮ, ᱥᱩᱴᱤ, ᱥᱚᱡᱽᱱᱟ ᱫᱟᱨᱮ, ᱚᱱᱟ ᱠᱚᱜᱮ ᱯᱮᱨᱮᱡ ᱟᱠᱟᱱᱟ, ᱟᱨ ᱪᱮᱫ ᱦᱚᱸ ᱵᱟᱝ᱾ ᱦᱮᱸ, ᱱᱚᱜᱼᱚ ᱱᱚᱝᱠᱟ ᱟᱵᱚᱣᱟᱜ ᱢᱟ ᱨᱟᱹᱯᱩᱫ ᱨᱟᱹᱯᱩᱫ ᱚᱲᱟᱜ ᱛᱟᱵᱚᱱ, ᱦᱟᱱᱮ ᱦᱟᱱᱛᱮ ᱯᱮ ᱧᱮᱞ ᱫᱟᱲᱮᱭᱟᱜ ᱠᱟᱱ ᱜᱮᱭᱟ ᱯᱟᱞᱮ, ᱠᱷᱟᱯᱨᱟ ᱚᱲᱟᱜ᱾ ᱟᱨ ᱯᱟᱹᱛᱭᱟᱹᱜ ᱟᱯᱮ ᱪᱮ ᱵᱟᱝ ᱛᱟᱵᱚᱱ, ᱚᱸᱰᱮ ᱧᱮᱞ ᱯᱮ, ᱚᱸᱰᱮ ᱠᱷᱚᱱ ᱦᱟᱱᱮ ᱦᱟᱸᱰᱮ ᱢᱩᱪᱟᱹᱫ ᱛᱤᱱᱟᱹᱜ, 40 ᱢᱤᱴᱟᱨ ᱜᱟᱱ ᱯᱟᱞᱮ ᱦᱩᱭᱩᱜᱼᱟ᱾ 40 ᱢᱤᱴᱟᱨ ᱜᱟᱱ ᱚᱲᱟᱜ ᱫᱚ ᱯᱩᱨᱟᱹ ᱜᱚᱲᱟ ᱚᱲᱟᱜ ᱛᱟᱦᱮᱸ ᱞᱮᱱᱟ᱾ ᱚᱸᱰᱮ ᱫᱚ ᱢᱟᱲᱟᱝ ᱫᱚ ᱠᱟᱰᱟ ᱠᱚ ᱫᱚᱦᱚ ᱠᱚᱣᱟ᱾ ᱠᱟᱰᱟ ᱦᱚᱸ ᱥᱚᱠᱛᱚ ᱰᱷᱮᱨ ᱠᱚ ᱛᱟᱦᱮᱸ ᱞᱮᱱᱟ᱾ ᱤᱧ ᱦᱩᱰᱤᱧ ᱦᱩᱰᱤᱧ ᱛᱟᱦᱮᱸ ᱡᱚᱠᱷᱚᱱ ᱚᱱᱟ ᱠᱚᱧ ᱩᱭᱦᱟᱹᱨᱟ, ᱥᱚᱠᱛᱚ ᱰᱷᱮᱨ ᱠᱟᱰᱟ ᱞᱮ ᱫᱚᱦᱚ ᱞᱮᱫ ᱠᱚᱣᱟ᱾ ᱢᱟᱱᱮ ᱤᱧ ᱫᱚ ᱯᱟᱞᱮ ᱦᱩᱰᱤᱧ ᱡᱚᱠᱷᱚᱱ ᱫᱚ ᱠᱟᱰᱟ ᱛᱚᱣᱟ ᱧᱩ ᱛᱮᱜᱮ ᱯᱩᱨᱟᱹ ᱢᱚᱴᱟᱧ ᱛᱟᱦᱮᱸ ᱞᱮᱱᱟ, ᱯᱩᱨᱟᱹ ᱢᱚᱴᱟ ᱥᱚᱴᱟᱧ ᱛᱟᱦᱮᱸ ᱞᱮᱱᱟ᱾ ᱱᱤᱛᱚᱜ ᱢᱟᱯᱮ ᱧᱮᱞᱤᱧ ᱠᱟᱱᱟ ᱱᱚᱝᱠᱟ ᱨᱮᱯᱚ ᱪᱮᱯᱚ, ᱯᱩᱨᱟᱹ ᱠᱟᱰᱟ ᱠᱚ ᱛᱟᱦᱮᱸ ᱞᱮᱱᱟ᱾ ᱟᱫᱚ ᱦᱟᱲᱟᱢ ᱵᱟᱵᱟ ᱠᱚ, ᱢᱟᱨᱟᱝ ᱵᱟᱵᱟ ᱠᱚ ᱵᱟᱹᱭ ᱵᱟᱹᱭ ᱛᱮᱠᱚ ᱥᱟᱦᱟ ᱤᱫᱤᱭᱮᱱ ᱠᱷᱟᱱ, ᱥᱟᱦᱟ ᱤᱫᱤᱭᱮᱱ ᱠᱷᱟᱱ ᱢᱟᱱᱮ ᱵᱚᱸᱜᱟᱭᱮᱱᱟ ᱠᱚ ᱪᱮ, ᱮᱱᱠᱷᱟᱱ ᱟᱠᱚ ᱵᱟᱝᱠᱷᱟᱱ ᱦᱟᱸᱜ ᱚᱠᱚᱭ ᱱᱚᱣᱟ ᱫᱚᱭ ᱥᱟᱢᱵᱲᱟᱣ ᱫᱟᱲᱮᱭᱟᱫᱟ? ᱟᱫᱚ ᱵᱟᱹᱭ ᱵᱟᱹᱭ ᱛᱮ ᱩᱱᱠᱩ ᱠᱚ ᱵᱟᱹᱱᱩᱜ ᱠᱚ ᱠᱷᱟᱱ ᱱᱩᱠᱩ ᱠᱚᱦᱚᱸ ᱵᱟᱹᱱᱩᱜ ᱠᱚᱣᱟ᱾ ᱟᱨ ᱪᱮᱫ ᱤᱧ ᱢᱮᱱᱟ, ᱢᱟᱱᱮ ᱚᱸᱰᱮ ᱠᱷᱚᱱ ᱱᱚᱸᱰᱮ ᱫᱷᱟᱹᱵᱤᱡ ᱫᱚ ᱯᱩᱨᱟᱹ ᱛᱟᱵᱚᱱ ᱜᱚᱲᱟ ᱚᱲᱟᱜ ᱛᱟᱦᱮᱸ ᱞᱮᱱᱟ᱾ ᱱᱤᱛᱚᱜ ᱫᱚ ᱚᱱᱟ ᱠᱚ ᱯᱩᱨᱟᱹ ᱯᱷᱩᱨᱪᱟᱹ ᱟᱠᱟᱱᱟ᱾ ᱱᱤᱛᱚᱜ ᱫᱚ ᱚᱸᱰᱮ ᱥᱟᱭᱠᱮᱞ ᱠᱚ, ᱡᱟᱦᱟᱸ ᱨᱟᱹᱯᱩᱫ ᱥᱟᱭᱠᱮᱞ ᱠᱚ, ᱮᱢᱟᱱ ᱛᱮᱢᱟᱱ ᱠᱚ, ᱠᱟᱴ ᱠᱚ, ᱠᱷᱟᱯᱨᱟ ᱠᱚ, ᱚᱱᱟ ᱠᱚ ᱫᱚᱦᱚ ᱦᱩᱭ ᱟᱠᱟᱱᱟ᱾ ᱠᱷᱟᱯᱨᱟ ᱠᱚᱦᱚᱸ ᱯᱮ ᱧᱮᱞ ᱫᱟᱲᱮᱭᱟᱜ ᱠᱟᱱ ᱜᱮᱭᱟ, ᱚᱸᱰᱮ ᱫᱚᱦᱚ ᱫᱚᱦᱚ ᱛᱮ ᱨᱟᱹᱯᱩᱫ ᱮᱱ ᱜᱮᱭᱟ᱾ ᱟᱨ ᱡᱟᱦᱟᱸ ᱛᱤᱨᱮ ᱟᱞᱮ ᱚᱲᱟᱜ ᱞᱮ ᱫᱟᱞᱚᱵ ᱠᱮᱫ, ᱩᱱ ᱡᱚᱠᱷᱚᱱ ᱚᱱᱟ ᱨᱟᱹᱯᱩᱫ ᱠᱷᱟᱯᱨᱟ ᱠᱚᱫᱚ ᱚᱰᱚᱠ ᱞᱮᱫᱟ ᱛᱟᱦᱮᱸᱫ᱾ ᱱᱤᱛᱚᱜ ᱫᱚ ᱡᱚᱛᱚᱣᱟᱜ ᱴᱷᱤᱠ ᱜᱮᱭᱟ ᱛᱟᱵᱚᱱ᱾ ᱟᱨ ᱫᱮᱞᱟ ᱛᱚᱵᱮ ᱵᱨᱟᱥ ᱵᱟᱲᱟ ᱯᱷᱩᱨᱪᱟᱹ ᱠᱟᱛᱮ ᱞᱚᱜᱚᱱ ᱫᱷᱟᱨᱟ ᱵᱚᱱ ᱚᱰᱚᱠ ᱜᱚᱫᱚᱜᱼᱟ᱾ ᱟᱨ ᱱᱚᱣᱟ ᱡᱟᱦᱟᱸ ᱯᱩᱨᱟᱹᱭ ᱞᱮ ᱞᱟᱜᱟᱣ ᱟᱠᱟᱫ, ᱦᱚᱞᱟ ᱢᱟᱦᱫᱮᱨ ᱜᱮ ᱞᱟᱜᱟᱣ ᱟᱠᱟᱱᱟ᱾ ᱛᱤᱥ ᱟᱱᱟᱝ ᱪᱚ ᱱᱚᱣᱟ ᱦᱚᱸ ᱤᱭᱟᱹᱜᱼᱟ, ᱱᱟᱹᱲᱤᱜᱼᱟ᱾ ᱱᱚᱣᱟ ᱱᱟᱹᱲᱤ ᱮᱱᱠᱷᱟᱱ ᱰᱟᱭᱨᱮᱠᱴ ᱦᱟᱸᱰᱮ ᱵᱚᱱ ᱨᱟᱠᱟᱵ ᱠᱟᱜᱼᱟ᱾ ᱟᱫᱷᱟ ᱫᱚ ᱚᱱᱛᱮ, ᱟᱫᱷᱟ ᱱᱚᱰᱮ ᱫᱚ ᱤᱭᱟᱹ ᱵᱚᱱ ᱵᱤᱫᱟ ᱢᱤᱫᱴᱤᱡ᱾ ᱛᱟᱵᱚᱱ ᱱᱚᱜᱼᱚ ᱱᱚᱝᱠᱟ ᱛᱮᱦᱮᱧ ᱨᱩᱣᱟᱹᱲ ᱵᱮᱲᱟ ᱨᱮᱦᱚᱸ ᱟᱹᱰᱤ ᱢᱟᱨᱟᱝ ᱴᱨᱟᱠ ᱢᱤᱫᱴᱤᱡ ᱩᱞᱴᱟᱹᱣ ᱟᱠᱟᱱᱟ᱾ ᱪᱮᱫ ᱴᱨᱟᱠ ᱠᱟᱱᱟ ᱵᱟᱭ ᱴᱷᱤᱠᱟᱹᱜ ᱠᱟᱱᱟ᱾ ᱟᱨ ᱛᱟᱵᱚᱱ ᱱᱚᱜᱼᱚ ᱱᱚᱝᱠᱟ ᱤᱧ ᱢᱟ ᱱᱤᱛᱚᱜ ᱜᱮ ᱮᱠᱥᱤᱰᱮᱱᱴ ᱠᱟᱛᱮᱧ ᱨᱩᱣᱟᱹᱲ ᱠᱮᱫᱟ, ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱟᱞᱮ᱾ ᱟᱹᱪᱩᱨ ᱢᱮᱥᱮ, ᱟᱹᱪᱩᱨ ᱢᱮᱥᱮ, ᱪᱤᱞᱤ ᱪᱚᱝ ᱚᱸᱰᱮᱧ ᱧᱮᱞ ᱞᱮᱫᱮ᱾ ᱫᱮᱞᱟ ᱟᱹᱪᱩᱨ ᱢᱮ, ᱟᱹᱪᱩᱨ ᱢᱮ, ᱟᱹᱪᱩᱨ ᱢᱮ᱾ ᱵᱟᱹᱭ ᱵᱟᱹᱭ ᱛᱮ, ᱵᱟᱹᱭ ᱵᱟᱹᱭ ᱛᱮ ᱟᱹᱪᱩᱨ ᱢᱮ᱾ ᱡᱟᱹᱥᱛᱤ ᱨᱟᱭᱤᱴ ᱥᱟᱭᱤᱰ ᱥᱮᱫ ᱥᱮ ᱪᱮᱫ? ᱦᱮᱸ, ᱵᱟᱹᱭ ᱵᱟᱹᱭ ᱛᱮ, ᱵᱟᱹᱭ ᱵᱟᱹᱭ ᱛᱮ᱾ ᱚᱠᱟ ᱥᱮᱫ ᱨᱮ? ᱱᱚᱛᱮ ᱨᱮ᱾ ᱥᱞᱳᱭ ᱢᱮ, ᱥᱞᱳᱭ ᱢᱮ, ᱥᱞᱳᱭ ᱢᱮ᱾ ᱚᱠᱟ ᱥᱮᱫ ᱨᱤᱧ ᱧᱮᱞ ᱞᱮᱫᱮᱭᱟ? ᱚᱠᱟ ᱥᱮᱫ ᱨᱮ? ᱦᱚᱲ ᱦᱮᱱᱟᱜ? ᱩᱱᱤ ᱚᱛ ᱨᱮ ᱧᱩᱨ ᱟᱠᱟᱱᱟᱭ᱾ ᱥᱟᱵ ᱢᱮ, ᱥᱟᱵ ᱢᱮ, ᱯᱷᱳᱱ ᱥᱟᱵ ᱢᱮ᱾ ᱯᱷᱳᱱ ᱥᱟᱵ ᱢᱮ, ᱦᱤᱡᱩᱜ ᱢᱮ᱾ ᱦᱟᱱᱛᱮ ᱨᱮ ᱦᱟᱹᱱᱤ, ᱦᱟᱹᱱᱤ᱾ ᱦᱟᱹᱱᱤ, ᱦᱟᱹᱱᱤ᱾ ᱱᱩᱭ ᱫᱚ ᱧᱩᱨ ᱟᱠᱟᱱᱟᱭ ᱛᱟᱵᱚᱱ ᱱᱚᱰᱮ᱾ ᱨᱟᱹᱯᱩᱫ ᱟᱠᱟᱫᱮᱭᱟ ᱠᱚ᱾ ᱟᱨ ᱛᱟᱵᱚᱱ ᱜᱟᱛᱮ ᱠᱚ, ᱱᱩᱭ ᱧᱮᱞᱮ ᱯᱮ, ᱱᱚᱰᱮ ᱢᱤᱫᱴᱤᱡ ᱩᱱᱤ ᱦᱟᱹᱬᱩ ᱯᱮ ᱧᱮᱞᱮ ᱠᱟᱱᱟ, ᱩᱱᱤ ᱦᱟᱹᱬᱩ ᱛᱮ ᱱᱩᱭ ᱪᱮᱬᱮ ᱜᱮ ᱦᱚᱭᱨᱟᱱᱮ ᱠᱟᱱᱟᱭ, ᱚᱨ ᱵᱟᱲᱟᱭ ᱠᱟᱱᱟᱭ, ᱪᱮᱠᱟ ᱵᱟᱲᱟᱭ ᱠᱟᱱᱟᱭ, ᱟᱹᱰᱤ ᱠᱚᱥᱴᱚ ᱨᱮ ᱢᱮᱱᱟᱭᱟ᱾ ᱱᱩᱠᱩ ᱫᱚ ᱯᱟᱞᱮ ᱯᱟᱨᱣᱟ ᱪᱮ ᱯᱚᱛᱟᱢ, ᱩᱱᱠᱩ ᱵᱷᱤᱛᱤᱨ ᱠᱷᱚᱱ ᱦᱩᱭ ᱠᱚᱜᱼᱟ᱾ ᱦᱟᱹᱱᱤ ᱦᱟᱹᱬᱩ ᱧᱮᱞᱮ ᱯᱮ, ᱩᱱᱤ ᱦᱟᱹᱬᱩ, ᱩᱱᱤ ᱦᱤᱡᱩᱜ ᱟᱠᱚ, ᱦᱤᱡᱩᱜ ᱟᱠᱚ᱾ ᱟᱹᱰᱤ ᱰᱷᱮᱨ ᱦᱟᱹᱬᱩ ᱠᱚ ᱪᱤᱠᱟᱹ ᱠᱮᱫᱟᱭ? ᱦᱟᱹᱬᱩ ᱠᱚ ᱦᱤᱡᱩᱜᱼᱟ ᱰᱷᱮᱨ ᱜᱮ, ᱚᱱᱟ ᱞᱟᱝ ᱥᱟᱵ ᱠᱟᱭᱟ ᱞᱟᱝ, ᱦᱮᱸ? ᱩᱱᱤ ᱫᱚᱞᱟᱝ ᱤᱫᱤᱭᱟ ᱱᱚᱰᱮ᱾ ᱯᱷᱮᱰ ᱢᱮᱥᱮ᱾ ᱱᱚᱰᱮ ᱞᱟᱝ ᱫᱚᱦᱚᱭᱟ᱾ ᱦᱟᱯᱮ, ᱦᱟᱯᱮ᱾ ᱟᱨ ᱛᱟᱵᱚᱱ ᱱᱩᱭ ᱫᱚ ᱱᱚᱰᱮ ᱵᱚᱱ ᱫᱚᱦᱚ ᱠᱟᱭᱟ, ᱦᱮᱸ? ᱱᱚᱰᱮ ᱫᱚᱦᱚ ᱠᱟᱛᱮ ᱵᱚᱱ ᱤᱫᱤᱭᱟ, ᱪᱮᱫᱟᱜ ᱪᱮ ᱩᱱᱤ ᱦᱟᱹᱬᱩ ᱱᱚᱰᱮ ᱦᱮᱱᱟᱭᱟ, ᱧᱮᱞᱮ ᱯᱮ, ᱩᱱᱤ ᱦᱟᱹᱬᱩ ᱱᱚᱰᱮ ᱦᱮᱱᱟᱭᱟ᱾ ᱱᱩᱭ ᱦᱟᱹᱬᱩ ᱱᱩᱭ ᱠᱚ ᱥᱚᱠᱛᱚ ᱪᱚᱞᱚ, ᱪᱚᱞᱚ᱾ ᱟᱞᱚᱢ ᱜᱚᱡᱮᱭᱟ᱾ ᱯᱷᱚᱨᱥᱟᱜ ᱠᱚ, ᱯᱷᱚᱨᱥᱟᱜ ᱠᱚ᱾ ᱥᱟᱵ ᱢᱮ, ᱥᱟᱵ ᱢᱮ᱾